ᱮ ᱜᱚ᱾ ᱦᱮᱸ? ᱮ ᱜᱚ, ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱦᱳᱭ᱾ ᱪᱮᱫ ᱤᱧ ᱪᱤᱠᱟᱹᱭᱮᱫᱼᱟ? ᱱᱚᱰᱮ ᱡᱟᱸᱜᱟᱧ ᱟᱹᱨᱩᱵᱚᱜ ᱠᱟᱱᱟ᱾ ᱤᱭᱟᱹ, ᱟᱸᱡᱚᱢ ᱢᱮ, ᱦᱳᱭ᱾ ᱛᱮᱦᱮᱧ ᱪᱮ ᱩᱛᱩ ᱵᱟᱠᱷᱨᱟ ᱪᱮᱫ ᱦᱚᱸ ᱵᱟᱹᱱᱩᱜᱼᱟ, ᱟᱫᱚᱧ ᱵᱷᱟᱹᱵᱤ ᱠᱟᱜᱼᱟ, ᱤᱭᱟᱹ, ᱦᱟᱹᱠᱩ ᱛᱟᱱᱟᱜ ᱞᱟᱝ ᱥᱟᱵ ᱟᱹᱜᱩ ᱠᱚᱣᱟ, ᱩᱱᱠᱩ ᱜᱮᱞᱟᱝ ᱩᱛᱩ ᱠᱚᱣᱟ᱾ ᱦᱟᱹᱠᱩ ᱥᱟᱵ ᱮᱢ ᱵᱷᱮᱡᱟᱭᱤᱧᱟ? ᱱᱤᱛᱚᱜ ᱤᱧ ᱫᱚ ᱫᱚᱠᱟᱱ ᱥᱮᱱ ᱤᱧ ᱪᱟᱞᱟᱜ ᱞᱟᱹᱜᱤᱫᱼᱟ ᱫᱟᱬᱟᱱ ᱠᱟᱹᱴᱤᱡ᱾ ᱫᱚᱠᱟᱱ ᱥᱮᱱ ᱫᱟᱬᱟᱱ ᱠᱚᱫᱚ ᱵᱟᱝ ᱪᱟᱞᱟᱣ ᱦᱩᱭᱩᱜ ᱛᱟᱢᱟ᱾ ᱫᱩ, ᱚᱱᱟ ᱡᱟᱹᱯᱩᱫ ᱫᱤᱱ ᱡᱟᱦᱟᱸ ᱠᱚᱨᱮ ᱞᱟᱝ ᱟᱨᱮᱡ ᱞᱮᱫ ᱛᱟᱦᱮᱸᱫ, ᱦᱮᱸ᱾ ᱚᱱᱟ ᱠᱚᱨᱮ ᱦᱟᱸᱜ ᱟᱨᱮᱡ ᱢᱮ, ᱧᱟᱢᱚᱜ ᱟᱠᱚ ᱡᱟᱦᱟᱸ ᱜᱮ, ᱩᱱᱠᱩ ᱞᱟᱝ ᱩᱛᱩ ᱠᱚᱣᱟ᱾ ᱪᱮᱞᱮ ᱜᱚ, ᱧᱟᱢ ᱠᱮᱫ ᱠᱚᱣᱟᱢ ᱥᱮ ᱵᱟᱝᱟ? ᱦᱮᱸ? ᱧᱟᱢ ᱠᱮᱫ ᱠᱚᱣᱟᱢ ᱥᱮ ᱵᱟᱝᱟ? ᱟᱹᱣᱨᱤᱧ ᱧᱟᱢ ᱠᱚᱣᱟ᱾ ᱱᱚᱰᱮ ᱫᱚ ᱪᱮᱫ ᱮᱢ ᱪᱤᱠᱟᱹᱭᱟ ᱱᱚᱣᱟ ᱫᱟᱜ ᱵᱟᱹᱱᱩᱜ ᱠᱷᱟᱱ ᱫᱚ? ᱱᱚᱰᱮ ᱜᱮ ᱫᱟᱜ ᱡᱟᱹᱯᱩᱫ ᱡᱚᱠᱷᱚᱱ ᱞᱟᱝ ᱥᱟᱵ ᱞᱮᱫ ᱠᱚᱣᱟ, ᱚᱱᱟ ᱠᱷᱟᱹᱛᱤᱨ ᱤᱧ ᱯᱟᱱᱛᱮᱭᱮᱫ ᱠᱚᱣᱟ, ᱯᱟᱞᱮ ᱠᱚ ᱥᱟᱨᱮᱡ ᱠᱚᱜᱼᱟ᱾ ᱮ ᱱᱟ, ᱦᱟᱭ, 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 ᱪᱮᱫ ᱞᱮᱠᱟᱧ ᱵᱩᱡᱷᱟᱹᱣ ᱟᱢᱟ ᱟᱢ ᱫᱚ? ᱦᱮᱸ? ᱱᱚᱰᱮ ᱫᱚ ᱫᱟᱜ ᱡᱟᱹᱯᱩᱫ ᱡᱚᱠᱷᱚᱱ ᱚᱱᱠᱟ ᱫᱚ ᱫᱟᱜ ᱡᱟᱣᱨᱟ ᱞᱮᱱᱟ ᱥᱮ, ᱦᱮᱸ᱾ ᱱᱚᱣᱟ ᱫᱚ ᱛᱚᱸᱵᱟ ᱡᱟᱣᱨᱟ ᱞᱮᱱᱟ, ᱦᱮᱸ᱾ ᱚᱱᱟ ᱫᱚᱠᱚ ᱧᱟᱢᱚᱜ ᱠᱟᱱ ᱛᱟᱦᱮᱸᱫ᱾ ᱟᱪᱪᱷᱟ᱾ ᱱᱤᱛᱚᱜ ᱫᱚ ᱦᱟᱱᱮ ᱦᱟᱱᱟ, ᱦᱟᱱᱟ ᱦᱟᱱᱟ ᱰᱷᱚᱵᱟᱜ ᱵᱟᱹᱫᱽ ᱡᱟᱞᱟᱣ ᱫᱟᱜ ᱠᱟᱱᱟ᱾ ᱚᱱᱟ ᱫᱟᱜ ᱢᱮᱱᱟᱜᱼᱟ, ᱚᱸᱰᱮ ᱠᱚ ᱧᱟᱢᱚᱜᱼᱟ᱾ ᱱᱚᱰᱮ ᱨᱚᱦᱚᱲ ᱨᱮᱫᱚ ᱪᱤᱠᱟᱹᱢ ᱧᱟᱢ ᱠᱚᱣᱟ?